ᱤᱧ ᱥᱮᱫ ᱠᱷᱚᱱ ᱡᱚᱦᱟᱨ᱾ ᱟᱨ ᱱᱚᱣᱟ SS ᱮᱞᱤᱠᱟ ᱵᱞᱚᱜ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱨ ᱛᱮᱦᱮᱧᱟᱜ ᱴᱚᱯᱤᱠ ᱫᱚᱧ ᱟᱹᱜᱩ ᱟᱠᱟᱫ ᱛᱟᱵᱚᱱᱟ, ᱜᱷᱟᱢᱟᱱᱰᱤ ᱠᱩᱲᱤ ᱫᱚ ᱪᱮᱫ ᱞᱮᱠᱟᱱᱟ ᱠᱚ, ᱪᱮᱫ ᱞᱮᱠᱟ ᱜᱷᱟᱢᱟᱱᱰᱤ ᱠᱩᱲᱤ? ᱟᱫᱚ ᱫᱮᱞᱟ ᱩᱱᱠᱩᱣᱟᱜ ᱛᱷᱚᱲᱟ ᱪᱟᱞ ᱪᱚᱞᱚᱱ ᱵᱚᱱ ᱧᱮᱞᱟ, ᱩᱱᱠᱩᱣᱟᱜ ᱟᱪᱟᱨ ᱵᱮᱣᱦᱟᱨ ᱵᱚᱱ ᱧᱮᱞᱟ, ᱟᱨ ᱩᱱᱠᱩᱣᱟᱜ ᱟᱪᱟᱨ ᱵᱮᱣᱦᱟᱨ ᱟᱵᱚᱣᱟᱜ ᱥᱚᱢᱟᱡᱽ ᱨᱮ ᱯᱷᱤᱴᱩᱜ ᱠᱟᱱᱟ ᱥᱮ ᱵᱟᱝ ᱯᱷᱤᱴᱩᱜ ᱠᱟᱱᱟ᱾ ᱮᱱᱛᱮ ᱱᱚᱝᱠᱟ ᱵᱚᱱ ᱧᱮᱞ ᱮᱫᱟ, ᱟᱵᱚ ᱠᱟᱹᱵᱷᱤ ᱜᱮ ᱵᱟᱵᱚᱱ ᱦᱩᱫᱤᱥ ᱫᱟᱲᱮᱭᱟᱜᱼᱟ, ᱩᱱᱟᱹᱜ ᱵᱟᱹᱲᱤᱡ ᱦᱚᱸ ᱦᱩᱭ ᱫᱟᱲᱮᱭᱟᱜᱼᱟ, ᱟᱨ ᱢᱚᱡᱽ ᱠᱷᱟᱡ ᱢᱟ ᱟᱹᱰᱤ ᱵᱷᱟᱜᱮ ᱜᱮ᱾ ᱟᱫᱚ ᱫᱮᱞᱟ ᱵᱚᱱ ᱧᱮᱞ ᱠᱟᱜ ᱨᱮᱜᱮ ᱪᱮᱫ ᱞᱮᱠᱟ ᱠᱟᱱᱟ, ᱟᱨ ᱵᱚᱱ ᱵᱤᱪᱟᱹᱨ ᱠᱟᱜ ᱜᱮ, ᱜᱟᱞᱢᱟᱨᱟᱣ ᱠᱟᱜ ᱜᱮ, ᱦᱩᱫᱤᱥ ᱠᱟᱜ ᱜᱮ ᱪᱮᱫ ᱠᱟᱱᱟ ᱪᱮᱫ ᱵᱟᱝ᱾ ᱱᱮᱛᱟᱨ ᱡᱩᱜᱽ ᱵᱚᱱ ᱧᱮᱞᱮᱫ ᱠᱚᱣᱟ, ᱟᱹᱰᱤ ᱯᱷᱮᱥᱚᱱ ᱢᱚᱰᱮᱞ ᱠᱩᱲᱤ, ᱟᱹᱰᱤ ᱢᱚᱡᱽ ᱠᱩᱲᱤ, ᱟᱨᱮ ᱧᱮᱞᱚᱜ ᱨᱮ ᱱᱤᱝᱠᱟ ᱠᱚ ᱥᱟᱯᱲᱟᱜᱼᱟ, ᱵᱚᱞᱮ ᱚᱱᱮ ᱠᱚ ᱢᱮᱱᱟ, ᱥᱟᱯᱲᱟᱣ ᱮᱱᱟ ᱢᱤᱫᱴᱤᱡ ᱵᱤᱭᱟᱹᱨ ᱵᱚᱭᱚᱨ ᱢᱟᱨᱟᱜ ᱯᱤᱧᱪᱟᱹᱨ ᱞᱮᱠᱟ᱾ ᱥᱟᱯᱲᱟᱣ ᱮᱱᱟᱢ ᱵᱤᱴᱤ ᱵᱤᱭᱟᱹᱨ ᱵᱚᱭᱚᱨ ᱢᱟᱨᱟᱜ ᱯᱤᱧᱪᱟᱹᱨ ᱞᱮᱠᱟ, ᱟᱨ ᱪᱚᱞᱚᱱ ᱢᱟᱛᱟᱢ ᱵᱤᱴᱤ ᱟᱹᱛᱩ ᱰᱤᱦᱟᱹᱛ ᱨᱮ ᱜᱟᱹᱭ ᱰᱟᱝᱨᱟ ᱟᱹᱥᱤᱱ ᱥᱩᱠᱨᱤ ᱞᱮᱠᱟ᱾ ᱱᱚᱜᱼᱚ ᱱᱚᱝᱠᱟ ᱥᱟᱹᱨᱤ᱾ ᱡᱟᱦᱟᱱ ᱤᱡᱽᱡᱚᱛ ᱢᱟᱱ ᱥᱚᱢᱢᱟᱱ ᱜᱮ ᱵᱟᱹᱱᱩᱜ ᱛᱟᱠᱚᱣᱟ, ᱪᱮᱫ ᱦᱚᱸ ᱵᱟᱹᱱᱩᱜ ᱛᱟᱠᱚᱣᱟ᱾ ᱡᱮᱭᱥᱮ ᱥᱩᱨ ᱨᱮ ᱵᱚᱱ ᱧᱮᱞ ᱟᱠᱟᱫᱟ, ᱦᱚᱲ ᱦᱚᱲ ᱜᱮ, ᱦᱚᱲ ᱠᱩᱲᱤ ᱫᱚ ᱦᱚᱲ ᱠᱩᱲᱤ ᱜᱚᱡ ᱠᱮᱫᱮᱭᱟ᱾ ᱛᱤᱱᱟᱹᱜ ᱫᱩᱠ ᱨᱮᱱᱟᱜ ᱠᱟᱛᱷᱟ᱾ ᱟᱨ ᱪᱮᱫ ᱤᱭᱟᱹᱛᱮ? ᱛᱤᱱᱟᱹᱜ ᱜᱷᱟᱴᱤᱭᱟ ᱦᱩᱫᱤᱥ, ᱚᱱᱠᱟᱱ ᱛᱤᱱᱟᱹᱜ ᱜᱷᱟᱴᱤᱭᱟ ᱦᱩᱫᱤᱥ ᱠᱟᱱᱟ, ᱚᱱᱟ ᱫᱚ ᱟᱢ ᱟᱨ ᱤᱧ ᱞᱟᱝ ᱞᱟᱹᱭ ᱫᱟᱲᱮᱭᱟᱜᱼᱟ, ᱥᱮ ᱦᱩᱫᱤᱥ ᱞᱮᱠᱟᱢ ᱵᱩᱡᱷᱟᱹᱣ ᱫᱟᱲᱮᱭᱟᱜᱼᱟ᱾ ᱢᱤᱫᱴᱮᱡ ᱦᱚᱲ ᱜᱮ ᱦᱚᱲᱮᱢ ᱜᱚᱡᱮ ᱫᱚ, ᱱᱚᱣᱟ ᱟᱵᱚ ᱥᱟᱱᱛᱟᱲ ᱥᱚᱢᱟᱡᱽ ᱨᱮ ᱱᱩᱱᱟᱹᱜ ᱵᱟᱹᱲᱤᱡ ᱵᱟᱹᱲᱤᱡ ᱡᱤᱱᱤᱥ ᱦᱩᱭᱩᱜ ᱠᱟᱱᱟ, ᱵᱚᱞᱮ ᱛᱷᱚᱲᱟᱢ ᱦᱩᱫᱤᱥ ᱞᱮᱠᱷᱟᱡ ᱢᱮᱫ ᱫᱟᱜ ᱡᱚᱨᱚᱜ ᱛᱟᱢᱟ᱾ ᱟᱨᱮᱢ ᱜᱟᱱᱰᱚᱱ ᱞᱮᱱᱠᱷᱟᱱ ᱵᱚᱞᱮ ᱢᱮᱱ ᱠᱮᱭᱟ, "ᱦᱟᱭ, ᱪᱮᱫ ᱦᱩᱭᱩᱜ ᱠᱟᱱᱟ ᱢᱮᱱᱛᱮ, ᱪᱤᱠᱟ ᱠᱚᱱᱴᱨᱳᱞᱚᱜᱼᱟ?" ᱱᱚᱣᱟ ᱨᱮᱱᱟᱜ ᱦᱚᱸ ᱦᱩᱫᱤᱥ ᱛᱤᱭᱳᱜᱟ᱾ ᱟᱫᱚ ᱦᱚᱸ ᱱᱚᱝᱠᱟ ᱜᱮ ᱟᱵᱚᱣᱟᱜ ᱥᱚᱢᱟᱡᱽ ᱫᱚ ᱦᱩᱭᱩᱜ ᱠᱟᱱᱟ, ᱛᱷᱚᱲᱟ ᱢᱚᱡᱽ ᱦᱩᱭᱩᱜ ᱠᱟᱱᱟ, ᱵᱟᱹᱲᱤᱡ ᱦᱚᱸ ᱦᱩᱭᱩᱜ ᱠᱟᱱᱟ, ᱢᱮᱱᱠᱷᱟᱱ ᱡᱟᱹᱥᱛᱤ ᱠᱟᱛᱮ ᱵᱟᱹᱲᱤᱡᱟᱜ ᱠᱚ ᱟᱯᱱᱟᱨ ᱮᱫᱟ, ᱢᱚᱡᱟᱜ ᱫᱚ ᱟᱹᱰᱤ ᱠᱚᱢ ᱜᱮ ᱧᱮᱞᱚᱜ ᱠᱟᱱᱟ᱾ ᱟᱨ ᱠᱚ ᱧᱮᱞᱮᱫ ᱠᱚᱣᱟ ᱠᱩᱲᱤ, ᱟᱵᱚ ᱦᱚᱲ ᱠᱩᱲᱤ ᱜᱮ ᱮᱴᱟᱜ ᱡᱟᱹᱛ ᱠᱚᱴᱷᱮᱱ ᱡᱟᱶᱟᱭᱚᱜ ᱠᱟᱱᱟ, ᱮᱴᱟᱜ ᱡᱟᱹᱛ ᱠᱚᱴᱷᱮᱱ ᱠᱚ ᱪᱟᱞᱟᱜ ᱠᱟᱱᱟ, ᱮᱴᱟᱜ ᱡᱟᱹᱛ ᱠᱚᱴᱷᱮᱱ ᱠᱚ ᱫᱩᱞᱟᱹᱲᱚᱜ ᱠᱟᱱᱟ᱾ ᱟᱫᱚ ᱪᱮᱫᱟᱜ ᱠᱚ ᱫᱩᱞᱟᱹᱲᱚᱜ ᱠᱟᱱᱟ? ᱪᱮᱫ ᱠᱟᱨᱚᱱ ᱛᱮ? ᱪᱮ ᱟᱵᱚ ᱦᱚᱲ ᱦᱚᱯᱚᱱ ᱫᱚ ᱩᱱᱟᱹᱜ ᱵᱚᱱ ᱠᱚᱢᱡᱩᱨᱤ ᱜᱮᱭᱟ, ᱥᱮ ᱵᱚᱞᱮ ᱟᱵᱚ ᱥᱟᱱᱛᱟᱲ ᱦᱚᱯᱚᱱ ᱫᱚ ᱩᱱᱟᱹᱜ ᱜᱮᱵᱚᱱ ᱯᱤᱪᱷᱲᱟ ᱡᱟᱹᱛᱤ ᱦᱚᱲ ᱠᱟᱱᱟ, ᱩᱱᱟᱹᱜ ᱵᱚᱱ ᱞᱟᱛᱟᱨ ᱜᱮᱭᱟ, ᱪᱮ ᱵᱚᱞᱮ ᱩᱱᱠᱩ ᱜᱮ ᱩᱱᱟᱹᱜ ᱫᱟᱢᱟᱱ ᱫᱟᱢᱟᱱ ᱦᱚᱲ ᱫᱚ, ᱟᱵᱚ ᱦᱚᱲ ᱫᱚᱵᱚᱱ ᱵᱟᱝ ᱠᱟᱱᱟ? ᱮᱱᱛᱮ ᱱᱚᱣᱟ ᱫᱚ ᱢᱤᱫᱴᱮᱡ ᱦᱩᱫᱤᱥ ᱨᱮᱱᱟᱜ ᱠᱟᱛᱷᱟ ᱠᱟᱱᱟ᱾ ᱟᱵᱚᱣᱟᱜ ᱫᱤᱢᱟᱜᱽ ᱨᱮ ᱡᱚ ᱚᱱᱟ ᱢᱮᱱᱟᱜ ᱛᱟᱵᱚᱱᱟ ᱛᱚ, ᱚᱱᱟ ᱡᱟᱹᱛ ᱯᱟᱹᱨᱤᱥ ᱨᱮᱱᱟᱜ ᱚᱱᱟ ᱫᱚ ᱵᱟᱹᱱᱩᱜ ᱛᱟᱵᱚᱱᱟ, ᱱᱤᱛᱚᱜ ᱟᱫ ᱠᱟᱫᱟ ᱵᱚᱱ᱾ ᱢᱤᱫ ᱫᱚᱵᱚᱱ ᱦᱩᱫᱤᱥᱟ ᱠᱚᱢᱚᱱ, ᱢᱤᱱᱥ ᱡᱚᱛᱚ ᱦᱚᱲ ᱵᱚᱱ ᱵᱟᱨᱟᱵᱟᱨᱤ ᱜᱮᱭᱟ, ᱚᱱᱟ ᱨᱮᱱᱟᱜ ᱦᱩᱫᱤᱥᱚᱜ ᱠᱟᱱᱟ ᱱᱤᱛᱚᱜ ᱫᱚ᱾ ᱦᱟᱹᱱᱤ ᱫᱚᱭ ᱮᱴᱟᱜ ᱡᱟᱹᱛ ᱠᱟᱱᱟ, ᱱᱩᱭ ᱫᱚᱭ ᱮᱴᱟᱜ ᱡᱟᱹᱛ ᱠᱟᱱᱟ, ᱚᱱᱟ ᱨᱮᱱᱟᱜ ᱦᱩᱫᱤᱥ ᱫᱚ ᱵᱟᱹᱱᱩᱜ ᱛᱟᱵᱚᱱᱟ᱾ ᱢᱮᱱᱠᱷᱟᱱ ᱡᱮᱭᱥᱮᱧ ᱢᱮᱱ ᱠᱮᱭᱟ, ᱛᱤᱱᱨᱮ ᱟᱵᱚᱨᱮᱱ ᱦᱟᱯᱲᱟᱢ ᱠᱚ ᱦᱤᱦᱤᱲᱤ ᱯᱤᱯᱤᱲᱤ ᱪᱟᱹᱭ ᱪᱟᱢᱯᱟ ᱜᱟᱲ, ᱵᱟᱫᱚᱞᱤ ᱜᱟᱲ, ᱠᱚᱭᱱᱟ ᱜᱟᱲ, ᱦᱚᱞᱚᱝ ᱜᱟᱰᱟ ᱜᱟᱲ ᱥᱮ ᱪᱮᱫ ᱠᱚ ᱚᱱᱮ ᱚᱱᱠᱟ ᱜᱟᱲ ᱛᱟᱦᱮᱸ ᱠᱟᱱᱟ, ᱚᱱᱟ ᱜᱟᱲ ᱵᱟᱹᱜᱤ ᱠᱟᱛᱮ ᱠᱚ ᱫᱟᱹᱲ ᱠᱮᱫᱟ᱾ ᱚᱱᱟ ᱜᱟᱲ ᱧᱤᱨ ᱵᱟᱹᱜᱤ ᱠᱮᱫᱟ ᱠᱚ᱾ ᱛᱤᱱᱟᱹᱜ ᱢᱚᱡᱽ ᱠᱚ ᱵᱮᱱᱟᱣ ᱞᱮᱫ, ᱛᱤᱱᱟᱹᱜ ᱢᱚᱡᱽ ᱩᱱᱠᱩᱣᱟᱜ ᱥᱚᱢᱟᱡᱽ ᱨᱮ ᱚᱸᱰᱮ ᱛᱟᱦᱮᱸ ᱠᱟᱱ ᱛᱟᱠᱚ᱾ ᱢᱮᱱᱠᱷᱟᱱ ᱩᱱᱠᱩ ᱫᱚ ᱩᱱᱤ ᱢᱟᱫᱷᱚ ᱥᱤᱝ ᱠᱷᱟᱹᱛᱤᱨ ᱛᱮ, ᱩᱱᱤᱭᱟᱜ ᱤᱡᱽᱡᱚᱛ ᱞᱩᱴᱟᱹᱣ ᱠᱷᱚᱡ ᱵᱟᱧᱪᱟᱣ ᱠᱷᱟᱹᱛᱤᱨ ᱛᱮ ᱚᱱᱮ ᱚᱸᱰᱮ ᱠᱷᱚᱡ ᱩᱱᱠᱩ ᱫᱟᱹᱲ ᱠᱮᱫᱟ᱾ ᱟᱨ ᱱᱤᱛᱚᱜ ᱫᱚ ᱚᱱᱟ ᱡᱤᱱᱤᱥ ᱜᱮᱵᱚᱱ ᱨᱤᱯᱤᱴ ᱫᱟ ᱠᱟᱱᱟ᱾ ᱟᱨ ᱱᱤᱛᱚᱜ ᱫᱚᱵᱚᱱ ᱢᱮᱱ ᱮᱫᱟ, ᱵᱟᱝ, ᱴᱷᱤᱠ ᱜᱮᱭᱟ ᱱᱚᱣᱟ ᱡᱤᱱᱤᱥ᱾ ᱵᱩᱡᱷᱟᱹᱣ ᱢᱮ, ᱤᱡᱽᱡᱚᱛ ᱫᱚ ᱛᱤᱱᱟᱹᱜ ᱢᱟᱨᱟᱝ ᱠᱟᱱᱟ, ᱚᱱᱟ ᱤᱡᱽᱡᱚᱛ ᱨᱮᱢ ᱵᱟᱧᱪᱟᱣ ᱞᱮᱠᱷᱟᱱ ᱵᱟᱝ, ᱢᱟᱱᱮ ᱡᱟᱦᱟᱸ ᱢᱟᱱ ᱥᱚᱢᱢᱟᱱ ᱦᱚᱸᱢ ᱧᱟᱢᱟ᱾ ᱵᱷᱟᱞᱮ ᱜᱮ ᱮᱴᱟᱜ ᱡᱟᱹᱛ ᱨᱮᱫᱚ ᱵᱟᱢ ᱧᱟᱢᱟ, ᱮᱴᱟᱜ ᱡᱟᱹᱛ ᱨᱮᱫᱚ ᱵᱟᱝ, ᱟᱵᱚᱣᱟᱜ ᱥᱚᱢᱟᱡᱽ ᱨᱮ ᱪᱮᱫ ᱞᱮᱠᱟ ᱟᱹᱨᱤᱪᱟᱹᱞᱤ ᱢᱮᱱᱟᱜ ᱛᱟᱵᱚᱱᱟ, ᱪᱮᱫ ᱞᱮᱠᱟ ᱰᱚᱵᱚᱜ ᱡᱚᱦᱟᱨ, ᱪᱮᱫ ᱞᱮᱠᱟ ᱨᱚᱲ ᱞᱟᱸᱫᱟ, ᱚᱱᱠᱟ ᱫᱚ ᱵᱟᱹᱱᱩᱜ ᱛᱟᱵᱚᱱᱟ᱾ ᱧᱮᱞ ᱠᱟᱜ ᱜᱮᱭᱟ ᱵᱚᱱ, ᱢᱤᱫᱴᱮᱡ ᱚᱲᱟᱜ ᱨᱮ ᱞᱟᱹᱴᱩ ᱯᱷᱞᱮᱴ, ᱢᱤᱫᱴᱮᱱ ᱞᱟᱹᱴᱩ ᱵᱤᱞᱰᱤᱝ, ᱚᱱᱟ ᱞᱟᱹᱴᱩ ᱵᱤᱞᱰᱤᱝ ᱨᱮᱢ ᱧᱮᱞ ᱠᱷᱟᱡ, ᱱᱩᱭᱟᱜ ᱨᱩᱢ, ᱦᱟᱹᱱᱤᱭᱟᱜ ᱨᱩᱢ, ᱡᱟᱦᱟᱸ ᱛᱤᱱᱟᱹᱜ ᱟᱢᱱᱮ ᱥᱟᱢᱱᱮ ᱫᱩᱣᱟᱹᱨ ᱢᱮᱱᱟᱜ, ᱢᱮᱱᱠᱷᱟᱱ ᱩᱱᱠᱤᱱ ᱜᱟᱞᱢᱟᱨᱟᱣ ᱦᱚᱸ ᱵᱟᱹᱠᱤᱱ ᱜᱟᱞᱢᱟᱨᱟᱣᱟ᱾ ᱮᱱᱛᱮ ᱚᱸᱰᱮ ᱫᱚ ᱮᱠᱮᱱ ᱦᱮᱡ ᱦᱚᱲ ᱠᱟᱱᱟ ᱠᱚ᱾ ᱟᱨ ᱟᱵᱚ ᱟᱹᱛᱩ ᱜᱟᱶᱛᱟ ᱨᱮ ᱧᱮᱞᱚᱜᱚᱜ ᱠᱟᱱᱟ, ᱵᱩᱡᱷᱟᱹᱣ ᱢᱮ, 100, 150, 200, ᱚᱱᱟ ᱠᱷᱚᱱ ᱡᱟᱹᱥᱛᱤ ᱢᱮᱱᱟᱜᱼᱟ᱾ ᱢᱮᱱᱠᱷᱟᱱ ᱴᱚᱞᱟ ᱨᱮᱦᱚᱸ ᱵᱟᱨᱭᱟ ᱴᱚᱞᱟ, ᱯᱮᱭᱟ ᱴᱚᱞᱟ, 10ᱴᱤ ᱴᱚᱞᱟ, 15ᱴᱤ ᱴᱚᱞᱟ, ᱱᱚᱜᱼᱚ ᱱᱚᱝᱠᱟ ᱦᱚᱸ ᱢᱮᱱᱟᱜ ᱛᱟᱵᱚᱱᱟ᱾ ᱢᱮᱱᱠᱷᱟᱱ ᱚᱱᱟ ᱨᱮ ᱵᱩᱡᱷᱟᱹᱣ ᱢᱮ, ᱢᱤᱞᱟᱹᱣ ᱢᱮᱱᱟᱜ ᱛᱟᱵᱚᱱᱟ, ᱢᱤᱫᱴᱮᱱ ᱥᱚᱢᱟᱡᱽ ᱢᱮᱱᱟᱜ ᱛᱟᱵᱚᱱᱟ᱾ ᱟᱨ ᱚᱱᱟ ᱟᱹᱛᱩ ᱢᱤᱞᱟᱹᱣ ᱠᱟᱛᱮ ᱢᱤᱫᱴᱮᱱ ᱯᱚᱧᱪᱟᱭᱮᱛ ᱞᱮᱠᱟ, ᱯᱚᱧᱪᱟᱭᱮᱛ ᱵᱞᱚᱠ ᱞᱮᱠᱟ, ᱵᱚᱞᱮ ᱡᱮᱞᱟ ᱞᱮᱠᱟ, ᱢᱟᱱᱮ ᱠᱤ ᱟᱵᱚ ᱦᱚᱲ ᱦᱚᱯᱚᱱ ᱛᱤᱱᱟᱹᱜ ᱢᱮᱱᱟᱜ ᱵᱚᱱᱟ, ᱵᱚᱞᱮ ᱱᱤᱱᱟᱹᱜ ᱢᱚᱡᱽ ᱥᱚᱵᱷᱟᱵᱽ ᱢᱮᱱᱟᱜ ᱛᱟᱵᱚᱱᱟ, ᱢᱮᱱᱠᱷᱟᱱ ᱱᱚᱜᱼᱚ ᱱᱚᱣᱟ ᱥᱚᱵᱷᱟᱵᱤᱠ ᱡᱚ ᱜᱩᱱ ᱢᱮᱱᱟᱜ ᱛᱟᱵᱚᱱ, ᱱᱚᱣᱟ ᱵᱚᱱ ᱦᱤᱲᱤᱧ ᱮᱫᱟ, ᱵᱟᱹᱭ ᱵᱟᱹᱭ ᱛᱮᱵᱚᱱ ᱦᱤᱲᱤᱧ ᱪᱟᱵᱟᱭᱮᱫᱟ᱾ ᱟᱨ ᱚᱱᱟ ᱛᱮᱜᱮ ᱱᱚᱣᱟ ᱟᱫᱚᱢ ᱫᱚ ᱮᱴᱟᱜ ᱮᱴᱟᱜ ᱵᱮᱣᱦᱟᱨ, ᱢᱟᱱᱮ ᱠᱤ ᱚᱱᱮ ᱵᱟᱝ ᱡᱩᱛᱩᱜ ᱵᱟᱝ ᱡᱩᱛᱩᱜ ᱵᱮᱣᱦᱟᱨ ᱵᱚᱱ ᱧᱮᱞᱮᱫ ᱠᱟᱱᱟ᱾ ᱢᱤᱫᱴᱮᱱ ᱠᱩᱲᱤ ᱜᱤᱫᱽᱨᱟᱹ ᱫᱚ ᱥᱠᱩᱞ ᱨᱮ ᱯᱟᱲᱦᱟᱜ ᱠᱟᱱᱟ᱾ ᱥᱠᱩᱞ ᱨᱮ ᱯᱟᱲᱦᱟᱣ ᱠᱟᱛᱮ ᱠᱟᱹᱴᱤᱡ ᱠᱞᱟᱥ ᱠᱷᱚᱡ ᱞᱟᱹᱴᱩ ᱠᱞᱟᱥ ᱦᱟᱹᱵᱤᱡ ᱩᱱᱤ ᱫᱚ ᱜᱟᱛᱮ ᱠᱚᱠᱚ ᱟᱭᱢᱟ ᱜᱟᱛᱮ, ᱪᱟᱦᱮ ᱠᱚᱲᱟ ᱜᱟᱛᱮ, ᱪᱟᱦᱮ ᱠᱩᱲᱤ ᱜᱟᱛᱮ, ᱡᱟᱹᱥᱛᱤ ᱠᱟᱛᱮ ᱠᱚᱲᱟ ᱜᱟᱛᱮ ᱫᱚ ᱢᱟᱱᱮ ᱡᱚᱛᱚ ᱜᱮ ᱢᱚᱡᱽ ᱜᱮ, ᱠᱚᱲᱟ ᱜᱟᱛᱮ ᱦᱚᱸ ᱢᱚᱡᱽ ᱜᱮ, ᱠᱩᱲᱤ ᱜᱟᱛᱮ ᱦᱚᱸ ᱢᱚᱡᱽ ᱜᱮ᱾ ᱢᱟᱱᱮ ᱱᱚᱰᱮ ᱫᱚ ᱡᱟᱦᱟᱸ ᱚᱱᱟ ᱮᱴᱨᱟᱠᱥᱚᱱ ᱨᱮᱱᱟᱜ ᱚᱱᱟ ᱜᱟᱛᱮ ᱫᱚ ᱵᱟᱝ, ᱢᱮᱱᱠᱷᱟᱱ ᱢᱚᱡᱽ ᱟᱪᱟᱨ ᱵᱮᱣᱦᱟᱨ ᱜᱟᱛᱮ ᱛᱟᱦᱮᱱᱟ᱾ ᱢᱮᱱᱠᱷᱟᱱ ᱛᱤᱱᱨᱮ ᱩᱱᱤ ᱠᱚᱞᱮᱡᱽ ᱛᱮ ᱪᱟᱞᱟᱜ ᱠᱟᱱᱟ, ᱞᱟᱹᱴᱩᱜ ᱠᱟᱱᱟᱭ, ᱥᱮᱬᱟᱜ ᱠᱟᱱᱟᱭ, ᱦᱩᱫᱤᱥ ᱮᱫᱟᱭ, ᱟᱫᱚ ᱚᱸᱰᱮ ᱪᱮᱫ ᱪᱤᱠᱟᱹᱜ ᱠᱟᱱᱟ? ᱚᱸᱰᱮ ᱠᱚ ᱪᱤᱠᱟᱹᱜ ᱠᱟᱱᱟ, ᱮᱴᱟᱜ ᱦᱚᱲ ᱥᱚᱸᱜᱮ, ᱢᱟᱱᱮ ᱠᱤ ᱮᱴᱟᱜ ᱡᱟᱹᱛ ᱥᱚᱸᱜᱮ ᱪᱮᱫ ᱯᱷᱮᱭᱟᱨ ᱪᱟᱞᱟᱜ ᱠᱟᱱ ᱛᱟᱠᱚᱣᱟ, ᱢᱚᱛᱞᱚᱵ ᱫᱩᱞᱟᱹᱲ ᱪᱟᱞᱟᱜ ᱠᱟᱱ ᱛᱟᱠᱚᱣᱟ᱾ ᱟᱨ ᱱᱚᱣᱟ ᱫᱚ ᱡᱟᱦᱟᱸ ᱛᱤᱱᱟᱹᱜ ᱯᱟᱲᱦᱟᱣ ᱞᱮᱠᱷᱟ ᱢᱟᱭ ᱯᱟᱲᱦᱟᱣ ᱞᱮᱠᱷᱟᱭ, ᱢᱮᱱᱠᱷᱟᱱ ᱱᱚᱣᱟ ᱨᱮᱱᱟᱜ ᱥᱤᱠᱷᱟᱹᱣᱱᱟ ᱵᱟᱭ ᱧᱟᱢ ᱮᱫᱟ᱾ ᱢᱟᱱᱮ ᱮᱴᱟᱜ ᱡᱟᱹᱛ ᱨᱮᱫᱚ ᱨᱚᱲ ᱞᱟᱸᱫᱟ ᱫᱚ ᱟᱵᱚ ᱟᱞᱮᱭᱟᱜ ᱥᱚᱢᱟᱡᱽ ᱨᱮ, ᱟᱯᱱᱟᱨ ᱥᱚᱢᱟᱡᱽ ᱫᱚ ᱜᱟᱞᱟᱛ ᱜᱮᱭᱟ᱾ ᱟᱜᱟᱨ ᱠᱚ ᱢᱮᱱ ᱠᱟᱫᱟ 10 ᱠᱞᱟᱥ ᱮᱢ ᱯᱟᱥ ᱠᱟᱫᱟ, ᱤᱥᱠᱟ ᱢᱚᱛᱞᱚᱵ ᱟᱢ ᱫᱚ ᱛᱷᱚᱲᱟ ᱥᱮᱬᱟ ᱧᱚᱜ ᱠᱟᱱᱟ, ᱟᱢᱮᱢ ᱦᱩᱫᱤᱥ ᱫᱟᱲᱮᱭᱟᱜ ᱠᱟᱱᱟ ᱟᱢ ᱪᱮᱫ ᱮᱢ ᱪᱤᱠᱟᱹᱭᱟ, ᱟᱢ ᱛᱮ ᱦᱚᱨᱮᱢ ᱧᱮᱞᱟ, ᱟᱢ ᱛᱮ ᱦᱚᱨᱮᱢ ᱧᱮᱞ ᱴᱷᱤᱠᱟ, ᱚᱠᱟᱴᱟᱜ ᱮᱢ ᱪᱤᱠᱟᱹᱭᱟ, ᱛᱤᱱ ᱠᱷᱚᱱ ᱮᱢ ᱪᱤᱠᱟᱹᱭᱟ, ᱪᱮᱫ ᱞᱮᱠᱟᱢ ᱪᱤᱠᱟᱹᱭᱟ, ᱢᱚᱛᱞᱚᱵ ᱚᱸᱰᱮ ᱦᱚᱨ ᱫᱚ ᱟᱢ ᱞᱟᱹᱜᱤᱫ ᱥᱟᱯᱷᱟ ᱜᱮ ᱛᱟᱦᱮᱱ ᱠᱟᱱᱟ᱾ ᱟᱨ ᱚᱱᱟᱛᱮ ᱟᱹᱰᱤ ᱠᱞᱤᱭᱟᱨᱞᱤ, ᱟᱹᱰᱤ ᱥᱟᱯᱷᱟ ᱥᱟᱹᱯᱷᱤ ᱟᱢ ᱰᱤᱥᱤᱡᱚᱱ ᱦᱟᱛᱟᱣ ᱨᱮᱱᱟᱜ ᱡᱟᱹᱨᱩᱲ ᱠᱟᱱᱟ, ᱚᱠᱚᱭ ᱥᱚᱸᱜᱮ ᱜᱟᱞᱢᱟᱨᱟᱜᱼᱟ, ᱚᱠᱚᱭ ᱥᱚᱸᱜᱮ ᱵᱟᱢ ᱜᱟᱞᱢᱟᱨᱟᱜᱼᱟ᱾ ᱟᱨ ᱱᱮᱛᱟᱨᱟᱜ ᱡᱩᱜᱽ ᱨᱮ ᱱᱚᱝᱠᱟ ᱧᱮᱞᱚᱜ ᱠᱟᱱᱟ, ᱟᱵᱚ ᱥᱟᱱᱛᱟᱲ ᱦᱚᱯᱚᱱ ᱥᱮ ᱥᱟᱱᱛᱟᱲ ᱠᱩᱲᱤ ᱠᱚ ᱟᱹᱰᱤ ᱵᱮᱵᱚᱦᱟᱨ ᱫᱚ ᱟᱹᱰᱤ ᱵᱟᱹᱲᱤᱡ ᱜᱮ, ᱵᱟᱹᱲᱤᱡ ᱪᱟᱵᱟᱜ ᱠᱟᱱ ᱛᱟᱠᱚᱣᱟ᱾ ᱦᱟᱱᱮ ᱫᱤᱠᱩ ᱠᱚᱲᱟ ᱥᱚᱸᱜᱮ ᱜᱟᱞᱢᱟᱨᱟᱜᱼᱟ, ᱟᱨ ᱛᱟᱭᱚᱢ ᱛᱮ ᱢᱟᱱᱮ ᱫᱤᱠᱩ ᱠᱚᱲᱟ ᱫᱚ ᱩᱱᱟᱹᱜ ᱦᱚᱲ ᱠᱚᱲᱟ ᱞᱮᱠᱟ ᱫᱩᱞᱟᱹᱲ ᱫᱚ ᱵᱟᱹᱱᱩᱜ ᱛᱟᱠᱚᱣᱟ, ᱩᱱᱠᱩ ᱫᱚ ᱨᱟᱯᱷ ᱴᱟᱯᱷ ᱜᱮᱭᱟ ᱠᱚ᱾ ᱨᱟᱯᱷ ᱴᱟᱯᱷ ᱢᱚᱛᱞᱚᱵ ᱠᱷᱟᱛᱨᱟ ᱢᱤᱱᱥ ᱠᱷᱟᱛᱨᱟ, ᱫᱩᱞᱟᱹᱲ ᱢᱤᱱᱥ ᱫᱩᱞᱟᱹᱲ, ᱤᱭᱩᱡᱽ ᱠᱮᱫ ᱢᱮᱭᱟ, ᱤᱭᱩᱡᱽ ᱮᱱᱰ ᱛᱷᱨᱳ, ᱚᱱᱟ ᱠᱚ ᱢᱮᱛᱟᱜᱼᱟ ᱤᱭᱩᱡᱽ ᱮᱱᱰ ᱛᱷᱨᱳ᱾ ᱡᱮᱥᱮ ᱞᱤᱠᱷᱳ ᱯᱷᱮᱸᱠᱳ ᱣᱟᱞᱟ ᱠᱚᱞᱚᱢ ᱢᱮᱛᱟᱜ ᱠᱟᱱᱟ, ᱚᱱᱮ ᱚᱱᱠᱟ ᱜᱮ ᱦᱩᱭᱩᱜ ᱠᱟᱱᱟ᱾ ᱟᱢ ᱫᱚ ᱢᱮᱱᱟ ᱟᱹᱰᱤ ᱥᱤᱵᱤᱞ, ᱨᱚᱥᱜᱩᱞᱟ ᱞᱮᱠᱟ ᱥᱤᱵᱤᱞ ᱥᱤᱵᱤᱞ, ᱟᱹᱰᱤ ᱦᱮᱲᱮᱢ ᱦᱮᱲᱮᱢ ᱠᱟᱛᱷᱟᱭ ᱨᱚᱲᱟ᱾ ᱮᱱᱛᱮ ᱡᱚᱛᱚ ᱦᱚᱲ ᱵᱚᱱ ᱵᱟᱲᱟᱭ ᱜᱮᱭᱟ, ᱟᱢ ᱦᱚᱸᱢ ᱵᱟᱲᱟᱭ ᱜᱮᱭᱟ ᱥᱤᱵᱤᱞ ᱨᱚᱲ, ᱤᱧ ᱦᱚᱸᱧ ᱵᱟᱲᱟᱭ ᱜᱮᱭᱟ, ᱡᱟᱦᱟᱸᱭ ᱠᱚ ᱵᱟᱲᱟᱭ ᱜᱮᱭᱟ᱾ ᱢᱮᱱᱠᱷᱟᱱ ᱛᱤᱱᱟᱹᱜ, how much value is there in this sweetness? ᱛᱤᱱᱟᱹᱜ ᱵᱷᱮᱞᱩ ᱢᱮᱱᱟᱜᱼᱟ ᱚᱱᱟ ᱥᱩᱭᱤᱴᱱᱮᱥ ᱨᱮ, ᱚᱱᱟ ᱦᱮᱲᱮᱢ ᱨᱮ? ᱛᱤᱱᱟᱹᱜ ᱫᱤᱱ ᱪᱟᱞᱟᱜᱼᱟ ᱚᱱᱟ? ᱟᱨ ᱚᱱᱠᱟ ᱠᱩᱲᱤ ᱵᱚᱱ ᱧᱮᱞᱮᱫ ᱠᱚᱣᱟ, ᱢᱟᱱᱮ ᱡᱟᱦᱟᱱ ᱢᱟᱱᱟᱣ ᱜᱟᱱᱟᱣ ᱜᱮ ᱵᱟᱹᱱᱩᱜᱼᱟ᱾ ᱢᱟᱱᱮ ᱚᱠᱚᱭ ᱫᱚ ᱟᱡ ᱫᱟᱫᱟ ᱠᱟᱱᱟ, ᱚᱠᱚᱭ ᱫᱚ ᱟᱡ ᱦᱚᱯᱚᱱ ᱵᱟ, ᱚᱠᱚᱭ ᱫᱚ ᱩᱱᱠᱩ ᱨᱮᱱ ᱨᱤᱥᱛᱮᱫᱟᱨ, ᱚᱠᱚᱭ ᱫᱚ ᱚᱱᱟ ᱟᱛᱳ ᱨᱮᱱ ᱡᱟᱦᱟᱸᱭ ᱩᱱᱤ ᱜᱟᱞᱢᱟᱨᱟᱜ ᱠᱟᱱᱟ, ᱢᱟᱱᱮ ᱩᱱᱤ ᱠᱩᱲᱤ ᱥᱚᱸᱜᱮ, ᱠᱚᱲᱟ ᱥᱚᱸᱜᱮ ᱛᱚᱵᱮ ᱜᱟᱞᱢᱟᱨᱟᱜ ᱠᱟᱱᱟᱭ᱾ ᱡᱟᱦᱟᱱ ᱢᱟᱱ ᱥᱚᱢᱢᱟᱱ ᱵᱟᱹᱱᱩᱜᱼᱟ, ᱵᱚᱞᱮ ᱦᱟᱹᱱᱤ ᱤᱧ ᱫᱟᱫᱟ ᱠᱟᱱᱟᱭ ᱥᱮ ᱟᱞᱮ ᱟᱛᱳ ᱨᱮᱱ ᱠᱟᱱᱟᱭ, ᱵᱟᱹᱧ ᱜᱟᱞᱢᱟᱨᱟᱜᱼᱟ, ᱚᱱᱟ ᱡᱤᱱᱤᱥ ᱫᱚ ᱵᱟᱝ᱾ ᱯᱟᱥᱮᱡ ᱦᱚᱲ ᱠᱚᱲᱟ ᱥᱚᱸᱜᱮ ᱫᱚ ᱟᱪᱪᱷᱟ ᱴᱷᱤᱠ ᱢᱟᱱ ᱥᱟᱠᱛᱮ ᱦᱮᱸ, ᱥᱮ ᱵᱟᱝ? ᱢᱮᱱᱠᱷᱟᱱ ᱫᱤᱠᱩ ᱠᱚᱲᱟ ᱥᱚᱸᱜᱮ ᱫᱚ ᱱᱚᱣᱟ ᱫᱚ ᱟᱹᱰᱤ ᱵᱮᱜᱟᱱᱚᱜ, ᱵᱟᱝ ᱥᱟᱦᱟᱜ ᱠᱟᱱ ᱡᱤᱱᱤᱥ ᱠᱟᱱᱟ᱾ ᱟᱫᱚ ᱱᱚᱜᱼᱚ ᱱᱚᱝᱠᱟ ᱦᱚᱸᱵᱚᱱ ᱧᱮᱞᱮᱫ ᱠᱟᱱᱟ᱾ ᱢᱮᱱᱠᱷᱟᱱ ᱱᱚᱣᱟ ᱪᱤᱠᱟᱹᱛᱮ ᱟᱵᱚᱣᱟᱜ ᱥᱚᱢᱟᱡᱽ ᱫᱚ ᱥᱩᱫᱷᱟᱹᱨᱚᱜᱼᱟ? ᱪᱤᱠᱟᱹᱛᱮᱵᱚᱱ ᱥᱩᱫᱷᱟᱹᱨᱟ? ᱱᱚᱣᱟ ᱫᱚ ᱟᱢ ᱟᱨ ᱤᱧ ᱫᱚ ᱟᱨ ᱨᱚᱲ ᱠᱟᱛᱮ ᱫᱚ ᱵᱟᱝ ᱥᱩᱫᱷᱟᱹᱨᱚᱜᱼᱟ᱾ ᱢᱮᱱᱠᱷᱟᱱ ᱛᱤᱱᱨᱮ ᱟᱯᱱᱟᱨ, ᱟᱫᱚ ᱚᱱᱟᱛᱮ ᱟᱢ ᱟᱢ ᱛᱮᱜᱮ ᱱᱚᱣᱟ ᱨᱮ ᱟᱹᱰᱤ ᱠᱮᱴᱮᱡ ᱰᱤᱥᱤᱡᱚᱱ ᱦᱟᱛᱟᱣ ᱦᱩᱭᱩᱜ ᱛᱟᱢᱟ᱾ ᱴᱷᱤᱠ ᱟᱪᱷᱮ? ᱩᱱᱤ ᱠᱩᱲᱤ ᱫᱚ ᱚᱸᱰᱮ ᱢᱟ ᱡᱟᱦᱟᱸᱭ ᱥᱟᱢᱱᱮ ᱨᱮ ᱜᱟᱞᱢᱟᱨᱟᱜ, ᱛᱤᱨᱮ ᱚᱱᱟ ᱠᱚᱞᱮᱡᱽ ᱠᱷᱚᱡ ᱮ ᱦᱤᱡᱩᱜᱼᱟ, ᱠᱚᱞᱮᱡᱽ ᱠᱷᱚᱡ ᱚᱲᱟᱜ ᱛᱮ ᱦᱤᱡᱩᱜᱼᱟ, ᱚᱸᱰᱮ ᱦᱚᱸ ᱢᱤᱫ ᱧᱤᱫᱟᱹ ᱜᱟᱞᱢᱟᱨᱟᱜᱼᱟ᱾ ᱚᱠᱚᱭ ᱴᱷᱮᱡ? ᱵᱚᱭᱯᱷᱨᱮᱱᱰ ᱴᱷᱮᱡ ᱜᱟᱞᱢᱟᱨᱟᱣᱟᱭ ᱠᱟᱱᱟᱭ᱾ ᱦᱟᱸᱰᱮ ᱠᱷᱚᱡ ᱮ ᱢᱮᱱᱟ, "ᱦᱮᱞᱳ ᱥᱳᱱᱟ", ᱱᱚᱰᱮ, "ᱦᱟᱭ ᱡᱟᱱᱩ", ᱪᱚᱯᱚᱡ ᱦᱟᱭ ᱡᱟᱱᱩ᱾ What is that? ᱪᱮᱫ ᱦᱩᱭᱩᱜ ᱠᱟᱱᱟ? ᱦᱮᱸ? ᱢᱤᱫ ᱧᱤᱫᱟᱹ ᱜᱟᱞᱢᱟᱨᱟᱜᱼᱟ᱾ ᱦᱟᱹᱱᱤ ᱦᱚᱸᱭ ᱯᱷᱳᱱᱟ, ᱱᱩᱭ ᱦᱚᱸ ᱯᱷᱳᱱᱟ᱾ ᱢᱤᱫ ᱧᱤᱫᱟᱹ ᱠᱤᱱ ᱜᱟᱞᱢᱟᱨᱟᱜᱼᱟ, ᱥᱮᱛᱟᱜ ᱫᱚ ᱟᱡ ᱠᱩᱲᱤ ᱫᱚ ᱡᱟᱹᱯᱤᱫ ᱠᱟᱜᱼᱟ᱾ ᱨᱟᱪᱟ ᱡᱚᱜ ᱠᱚ ᱢᱮᱛᱟᱭᱟ, ᱚᱱᱟ ᱦᱚᱸ ᱵᱟᱭ ᱟᱸᱡᱚᱢᱟ᱾ ᱡᱚᱜ ᱜᱮ ᱵᱟᱭ ᱡᱚᱜᱟ᱾ ᱠᱩᱞᱦᱤ ᱡᱚᱜ ᱠᱚ ᱢᱮᱛᱟᱭᱟ, ᱚᱱᱟ ᱦᱚᱸ ᱵᱟᱝ᱾ ᱠᱤᱪᱨᱤᱡ ᱠᱚ ᱥᱟᱯᱷᱟ ᱠᱚ ᱢᱮᱛᱟᱭᱟ, ᱚᱱᱟ ᱦᱚᱸ ᱵᱟᱝ᱾ ᱫᱟᱠᱟ ᱩᱛᱩ ᱠᱚ ᱢᱮᱛᱟᱭᱟ, ᱚᱱᱟ ᱦᱚᱸ ᱵᱟᱝ᱾ ᱮᱱᱛᱮ ᱡᱟᱹᱯᱤᱫ ᱜᱮ ᱵᱟᱝ ᱪᱟᱵᱟᱜ ᱠᱟᱱ ᱛᱟᱭᱟ᱾ ᱪᱤᱠᱟ ᱪᱟᱵᱟᱜ ᱛᱟᱭᱟ? ᱧᱤᱫᱟᱹ ᱵᱟᱭ ᱜᱟᱞᱢᱟᱨᱟᱜ᱾ ᱟᱨ ᱯᱟᱲᱦᱟᱜ ᱠᱟᱱᱟᱭ ᱵᱚᱞᱮ, ᱠᱚᱞᱮᱡᱚᱜ ᱠᱟᱱᱟ, ᱠᱚᱞᱮᱡᱽ᱾ ᱥᱮ ᱩᱱᱠᱩ ᱢᱚᱛᱚ ᱫᱚ ᱵᱟᱹᱧ ᱢᱮᱱᱫᱟ, ᱢᱮᱱᱠᱷᱟᱱ ᱵᱮᱼᱠᱚᱞᱮᱡᱽ ᱠᱩᱲᱤ ᱠᱚ ᱱᱚᱝᱠᱟ ᱢᱮᱱᱟᱜ ᱠᱚᱣᱟ, ᱯᱩᱨᱟᱹ ᱜᱷᱚᱢᱟᱱᱰᱤ᱾ ᱟᱨ ᱵᱟᱠᱷᱟᱱ ᱫᱚ ᱢᱮᱱᱮ ᱪᱤᱠᱟᱹᱜᱼᱟ? ᱟᱫᱚ ᱪᱤᱠᱟ ᱫᱚ ᱪᱤᱠᱟᱹᱜᱼᱟ, ᱪᱤᱠᱟ ᱢᱟ ᱪᱤᱠᱟᱹᱜ ᱠᱟᱱ ᱜᱮ, ᱢᱮᱱᱠᱷᱟᱱ ᱟᱢᱮᱢ ᱨᱤᱭᱮᱞᱟᱭᱤᱡᱽ ᱛᱚᱵᱮ ᱛᱚ᱾ Actually, you don't realize what is happening with you. ᱚᱱᱟ ᱤᱭᱟᱹ ᱛᱮᱜᱮ ᱛᱚ ᱠᱷᱟᱹᱞᱤᱢ ᱢᱮᱱᱟ ᱪᱤᱠᱟᱹᱜᱼᱟ, ᱪᱤᱠᱟ ᱫᱚ ᱵᱟᱝ ᱪᱤᱠᱟᱹᱜᱼᱟ, ᱟᱨ ᱚᱠᱚᱭ ᱦᱚᱸ ᱵᱟᱠᱚ ᱪᱤᱠᱟᱹ ᱫᱟᱲᱮᱭᱟᱜᱼᱟ᱾ ᱟᱫᱚ ᱟᱢ ᱜᱮᱢ ᱪᱤᱠᱟᱹ ᱫᱟᱲᱮᱭᱟᱜᱼᱟ᱾ ᱟᱢ ᱮᱴᱟᱜ ᱦᱚᱲ ᱥᱚᱸᱜᱮᱢ ᱨᱚᱲᱟ, ᱮᱴᱟᱜ ᱠᱚᱲᱟ ᱥᱚᱸᱜᱮᱢ ᱨᱚᱲᱟ, ᱫᱤᱠᱩ ᱠᱚᱲᱟ ᱥᱚᱸᱜᱮ, ᱢᱩᱥᱞᱟᱹ ᱠᱚᱲᱟ ᱥᱚᱸᱜᱮ, ᱛᱤᱞᱤ ᱠᱚᱲᱟ ᱥᱚᱸᱜᱮ, ᱪᱤᱞᱤ ᱠᱚᱲᱟ ᱥᱚᱸᱜᱮ, ᱡᱟᱦᱟᱱ ᱩᱱᱠᱩ ᱟᱢ ᱨᱮ ᱡᱟᱦᱟᱱ ᱥᱤᱢᱟᱹ ᱜᱮ ᱵᱟᱹᱱᱩᱜᱼᱟ᱾ ᱟᱨ ᱡᱚᱛᱚ ᱥᱚᱸᱜᱮ ᱟᱹᱰᱤ ᱢᱚᱡᱽ, ᱦᱟ ᱦᱟ ᱦᱤ ᱦᱤ, ᱚᱱᱟ ᱛᱮᱜᱮ ᱠᱚ ᱥᱮᱨᱮᱧ ᱦᱚᱸᱠᱚ ᱥᱮᱨᱮᱧ ᱵᱟᱲᱟ ᱟᱠᱟᱫᱟ᱾ ᱵᱚᱞᱮ ᱦᱚᱲᱮ ᱠᱩᱞᱤ ᱞᱮᱱᱠᱷᱟᱱ ᱦᱚᱲ ᱠᱚᱲᱟ ᱫᱚ ᱵᱤᱸᱰᱩᱡ ᱟᱭᱟᱢ, ᱛᱷᱩ ᱟᱭᱟᱢ, ᱟᱨᱟᱜ ᱟᱭᱟᱢ, ᱟᱨ ᱪᱮᱫ ᱮᱢ ᱪᱤᱠᱟᱹᱭᱟ? ᱟᱨ ᱮᱴᱟᱜ ᱡᱟᱹᱛᱮ ᱨᱚᱲ ᱟᱢ ᱠᱷᱟᱱ ᱛᱩᱨᱟᱹᱛ ᱦᱟ ᱦᱟ ᱦᱤ ᱦᱤ, ᱩᱱᱤ ᱴᱷᱮᱱ ᱫᱚ ᱟᱢ ᱫᱚᱢ ᱫᱟᱹᱲ ᱠᱮᱫᱟ᱾ ᱛᱚᱠᱷᱚᱱ ᱫᱚ ᱪᱮᱫ, ᱠᱷᱟᱹᱞᱤ ᱵᱟᱝᱞᱟ ᱛᱮ ᱠᱩᱲᱤ ᱦᱚᱸᱠᱚ ᱨᱚᱲᱟ, ᱠᱚᱲᱟ ᱢᱟ ᱵᱟᱝᱞᱟ, ᱵᱟᱝᱜᱟᱞᱤ ᱜᱮ᱾ ᱟᱫᱚ ᱪᱮᱫ ᱢᱮᱱᱟ? ᱢᱟᱱᱮ ᱩᱱᱤ ᱠᱩᱲᱤ ᱜᱮ ᱯᱷᱳᱱᱟ ᱵᱟᱝ ᱤᱭᱟᱹ ᱴᱷᱮᱡ, ᱠᱚᱲᱟ ᱴᱷᱮᱡ᱾ ᱠᱩᱲᱤ ᱜᱮ ᱠᱚᱲᱟ ᱴᱷᱮᱡ ᱯᱷᱳᱱ ᱞᱮᱠᱷᱟᱱ, ᱟᱫᱚ ᱠᱚᱲᱟ ᱫᱚᱭ ᱢᱮᱱᱫᱟ, "ᱛᱩᱢᱤ ᱠᱮ?" ᱟᱫᱚ ᱩᱱᱤ ᱪᱮᱫ ᱮ ᱢᱮᱱᱫᱟ? "ᱦᱟᱢᱤ ᱛᱩᱢᱟᱨ ᱵᱚᱱᱫᱷᱩ", ᱪᱚᱯᱚᱡ ᱛᱳᱢᱟᱨ ᱵᱚᱱᱫᱷᱩ᱾ ᱪᱮᱫ ᱵᱚᱞᱮ, ᱦᱚᱲ ᱠᱚᱫᱚ ᱵᱟᱢ ᱧᱟᱢ ᱞᱮᱫ ᱠᱚᱣᱟ ᱥᱮ ᱪᱮᱫ? ᱩᱱᱟᱹᱜ ᱵᱟᱹᱲᱤᱡ ᱵᱮᱵᱚᱦᱟᱨ ᱠᱟᱱ᱾ ᱦᱟᱢᱤ ᱛᱩᱢᱟᱨ ᱵᱚᱱᱫᱷᱩ, ᱪᱮᱫ ᱛᱳᱢᱟᱨ ᱵᱚᱱᱫᱷᱩ ᱦᱩᱭᱩᱜ ᱠᱟᱱᱟ ᱱᱚᱣᱟ ᱫᱚ? ᱟᱫᱚ ᱱᱚᱜᱼᱚ ᱱᱚᱝᱠᱟ ᱦᱚᱸ ᱦᱩᱭᱩᱜ ᱠᱟᱱᱟ᱾ ᱢᱟᱱᱮ ᱟᱯᱱᱟᱨ ᱥᱚᱢᱟᱡᱽ ᱨᱮ ᱯᱩᱨᱟᱹ ᱪᱮᱫ ᱠᱚ ᱢᱮᱱᱟ, ᱟᱹᱰᱤ ᱠᱷᱮᱞᱳᱰ ᱞᱮᱠᱟ ᱵᱚᱱ ᱧᱮᱞᱟ, ᱠᱷᱮᱞᱳᱰ ᱢᱟᱱᱮ ᱜᱟᱛᱮᱜ ᱞᱮᱠᱟ᱾ ᱱᱚᱣᱟ ᱨᱮ ᱡᱟᱦᱟᱸ ᱯᱩᱛᱷᱤ ᱡᱚᱜᱟᱣ ᱨᱮᱱᱟᱜ ᱡᱟᱦᱟᱸ ᱡᱟᱹᱨᱩᱲ ᱜᱮ ᱵᱟᱹᱱᱩᱜᱼᱟ, ᱡᱟᱦᱟᱸ ᱢᱚᱛᱞᱚᱵ ᱜᱮ ᱵᱟᱹᱱᱩᱜᱼᱟ᱾ ᱥᱠᱩᱞ ᱠᱷᱚᱱ ᱦᱤᱡᱩᱜᱼᱟ ᱠᱩᱲᱤ, ᱩᱱᱤ ᱢᱟ ᱢᱤᱫ ᱧᱤᱫᱟᱹᱭ ᱜᱟᱞᱢᱟᱨᱟᱜᱼᱟ ᱠᱚᱲᱟ ᱴᱷᱮᱱ, ᱠᱟᱹᱢᱤ ᱦᱚᱸ ᱵᱟᱭ ᱠᱟᱹᱢᱤᱭᱟ᱾ ᱚᱸᱰᱮ ᱦᱚᱸ ᱡᱟᱦᱟᱸᱭ ᱥᱟᱢᱱᱮ ᱨᱮ ᱜᱟᱞᱢᱟᱨᱟᱜᱼᱟ, ᱟᱡ ᱫᱟᱫᱟ ᱢᱮᱱᱟᱭᱟ, ᱟᱡ ᱵᱟᱵᱟ ᱢᱮᱱᱟᱭᱟ, ᱟᱡ ᱵᱚᱠᱚᱛ ᱠᱚᱲᱟ ᱢᱮᱱᱟᱭᱟ, ᱟᱡ ᱠᱩᱲᱤ ᱢᱮᱱᱟᱭᱟ, ᱟᱡ ᱟᱹᱛᱩ ᱚᱲᱟᱜ ᱵᱚᱜᱚᱞ ᱨᱮ ᱢᱮᱱᱟᱜ ᱠᱚᱣᱟ, ᱟᱠᱚ ᱟᱹᱛᱩ ᱨᱮ ᱢᱮᱱᱟᱜ ᱠᱚᱣᱟ, ᱩᱱᱤ ᱫᱚ ᱢᱤᱫ ᱧᱤᱫᱟᱹ ᱥᱮ ᱥᱤᱧ ᱢᱟᱨᱥᱟᱞ ᱦᱚᱸ ᱢᱳᱵᱟᱭᱤᱞ ᱨᱮᱜᱮ᱾ ᱦᱮᱞᱳ, ᱠᱮᱥᱮ ᱦᱳ? ᱚᱠᱚᱭ ᱠᱮᱥᱮ ᱦᱳ? ᱢᱤᱫ ᱨᱚᱜᱚᱲ ᱠᱟᱭᱥᱮ ᱦᱳ, ᱠᱟᱭᱥᱮ ᱠᱩᱞᱤ ᱵᱟᱲᱟᱭ᱾ ᱪᱮᱫ ᱠᱟᱱᱟ ᱱᱚᱣᱟ ᱠᱟᱭᱥᱮ? ᱟᱨ ᱠᱚᱢ ᱥᱮ ᱠᱚᱢ ᱦᱚᱲ ᱠᱚᱲᱟ ᱥᱚᱸᱜᱮ ᱜᱟᱞᱢᱟᱨᱟᱜ ᱢᱮ, ᱯᱟᱥᱮᱡ ᱤᱱᱟᱹᱜ ᱫᱚ ᱵᱟᱠᱚ ᱨᱚᱲ ᱢᱮᱭᱟ᱾ ᱟᱫᱚ ᱢᱤᱫ ᱢᱟ ᱮᱴᱟᱜ ᱡᱟᱹᱛ ᱥᱚᱸᱜᱮᱢ ᱜᱟᱞᱢᱟᱨᱟᱜᱼᱟ, ᱮᱴᱟᱜ ᱦᱚᱲ ᱥᱚᱸᱜᱮᱢ ᱫᱩᱞᱟᱹᱲᱟ, ᱟᱨ ᱢᱤᱫ ᱢᱟ ᱢᱤᱫ ᱨᱚᱠᱚᱢ ᱜᱟᱞᱢᱟᱨᱟᱜᱼᱟ᱾ ᱟᱨ ᱟᱛᱳ ᱴᱚᱞᱟ ᱨᱮᱦᱚᱸ, ᱟᱛᱳ ᱴᱚᱞᱟ ᱨᱮ ᱢᱟ ᱡᱟᱹᱛ ᱜᱮ ᱵᱟᱢ ᱢᱟᱱᱟᱣ ᱵᱟᱱᱟᱣ ᱠᱚᱣᱟ᱾ ᱟᱢ ᱜᱚᱜᱚ ᱵᱟᱵᱟ ᱦᱚᱸ ᱵᱟᱢ ᱢᱟᱱᱟᱣ ᱠᱚᱣᱟ, ᱟᱢ ᱜᱚᱜᱚ ᱵᱟᱵᱟᱣᱟᱜ ᱠᱟᱛᱷᱟ ᱦᱚᱸ ᱵᱟᱢ ᱵᱩᱡᱷᱟᱹᱣᱟ᱾ ᱟᱫᱚ ᱱᱚᱣᱟ ᱫᱚ ᱪᱮᱫ ᱨᱮᱱᱟᱜ ᱥᱚᱢᱟᱡᱽ? ᱟᱫᱚ ᱱᱚᱣᱟ ᱵᱷᱤᱰᱤᱭᱳ ᱫᱚ ᱱᱚᱣᱟ ᱜᱤᱧ ᱢᱮᱱ ᱠᱮᱭᱟ, ᱯᱩᱨᱟᱹ ᱢᱟᱱᱮ ᱪᱮᱫ ᱢᱮᱱᱟ, ᱯᱩᱨᱟᱹ ᱜᱷᱚᱢᱟᱱᱰᱤ, ᱮᱠᱫᱚᱢ ᱦᱤᱪᱟᱹ ᱞᱚᱪᱚ ᱮ ᱛᱟᱲᱟᱢᱟ, ᱵᱟᱛᱟᱭ ᱤᱫᱤ ᱮ ᱛᱟᱲᱟᱢᱟ᱾ ᱟᱨ ᱚᱱᱮ ᱴᱚᱯᱮᱱ ᱴᱮᱢᱮᱧ ᱮ ᱦᱚᱨᱚᱜ ᱵᱟᱲᱟ ᱠᱟᱜᱼᱟ, ᱴᱟᱭᱤᱴ ᱴᱟᱭᱤᱴ ᱡᱤᱱᱥ ᱮ ᱦᱚᱨᱚᱜ ᱠᱟᱜᱼᱟ, ᱪᱩᱸᱰᱩᱜ, ᱚᱱᱮ ᱢᱮᱨᱚᱢ ᱠᱷᱩᱨᱟᱹ ᱪᱟᱯᱚᱞ, ᱪᱩᱸᱰᱩᱜ ᱪᱟᱯᱚᱞ ᱠᱚ ᱢᱮᱛᱟᱜ ᱠᱟᱱ, ᱚᱱᱟᱧ ᱦᱚᱨᱚᱜ ᱠᱟᱜᱼᱟ᱾ ᱟᱫᱚ ᱠᱟᱲᱟᱜ ᱠᱤᱲᱤᱡ ᱮ ᱪᱟᱞᱟᱜᱼᱟ᱾ ᱟᱫᱚ ᱥᱮ ᱟᱨᱦᱚᱸ ᱵᱚᱱ ᱧᱮᱞᱮᱫ ᱠᱚᱣᱟ, ᱱᱩᱠᱩ ᱠᱟᱹᱢᱤ ᱠᱩᱲᱤ ᱠᱚᱠᱚ ᱪᱟᱞᱟᱜ ᱠᱟᱱᱟ ᱠᱚ ᱮᱴᱟᱜ ᱤᱭᱟᱹᱛᱮ, ᱫᱤᱞᱞᱤ, ᱢᱩᱢᱵᱟᱭ, ᱯᱟᱧᱡᱟᱵᱽ, ᱟᱨ ᱛᱟᱢᱤᱞᱱᱟᱰᱩ, ᱠᱮᱨᱚᱞ, ᱜᱳᱣᱟ, ᱢᱟᱱᱮ ᱯᱩᱨᱟᱹ ᱟᱵᱚᱣᱟᱜ ᱤᱱᱰᱤᱭᱟ ᱨᱮ, ᱯᱩᱨᱟᱹ ᱜᱚᱴᱟ ᱵᱮᱲᱦᱟᱭ, ᱜᱚᱴᱟ ᱵᱮᱲᱦᱟᱭ ᱠᱚ ᱪᱟᱞᱟᱜ ᱠᱟᱱᱟ᱾ ᱟᱨ ᱩᱱᱠᱩ ᱠᱩᱲᱤ ᱛᱤᱱᱨᱮ ᱱᱚᱸᱰᱮ ᱫᱚ ᱥᱮ ᱚᱲᱟᱜ ᱫᱚ ᱟᱹᱰᱤ ᱵᱟᱹᱲᱤᱡ ᱥᱤᱪᱩᱭᱮᱥᱚᱱ ᱛᱟᱦᱮᱸ ᱠᱟᱱ ᱛᱟᱠᱚᱣᱟ, ᱢᱮᱱᱠᱷᱟᱱ ᱛᱷᱚᱲᱟ ᱟᱹᱰᱤ ᱠᱚ ᱯᱟᱲᱦᱟᱣ ᱠᱚᱜᱼᱟ ᱟᱨ ᱠᱚ ᱪᱟᱞᱟᱜᱼᱟ ᱠᱟᱹᱢᱤ ᱵᱟᱨᱦᱮ ᱫᱤᱥᱚᱢ ᱛᱮ᱾ ᱵᱟᱨᱦᱮ ᱫᱤᱥᱚᱢ ᱪᱟᱞᱟᱣ ᱠᱟᱛᱮ 2-3 ᱵᱚᱪᱷᱚᱨ ᱠᱚ ᱛᱟᱦᱮᱱᱟ, 5 ᱵᱚᱪᱷᱚᱨ ᱠᱚ ᱛᱟᱦᱮᱱᱟ, ᱡᱟ ᱩᱰᱤᱡ ᱯᱚᱭᱥᱟ ᱦᱩᱭᱩᱜ ᱛᱟᱠᱚᱣᱟ᱾ ᱟᱫᱚ ᱚᱸᱰᱮ ᱠᱷᱚᱱ ᱛᱤᱱᱨᱮ ᱚᱲᱟᱜ ᱨᱮ ᱦᱤᱡᱩᱜᱼᱟ, ᱛᱟᱭᱚᱢ ᱛᱮ ᱥᱟᱱᱛᱷᱟᱞᱤ ᱨᱚᱲ ᱜᱮ ᱦᱤᱲᱤᱧ ᱩᱛᱟᱹᱨ ᱩᱱᱤ ᱢᱟ᱾ ᱟᱡᱨᱮᱱ ᱜᱟᱛᱮ ᱠᱩᱲᱤ ᱠᱚ ᱧᱟᱯᱟᱢ ᱠᱚᱣᱟ, ᱩᱱᱠᱩ ᱥᱚᱸᱜᱮ ᱦᱤᱱᱫᱤ ᱛᱮ ᱜᱟᱞᱢᱟᱨᱟᱜᱼᱟ᱾ ᱥᱮ ᱢᱟᱱᱮ ᱪᱮᱫ ᱵᱷᱟᱥᱟ ᱪᱮᱫ ᱠᱮᱫᱟ ᱚᱱᱛᱮ, ᱚᱱᱟ ᱜᱮ ᱜᱟᱞᱢᱟᱨᱟᱜᱼᱟ᱾ ᱟᱫᱚ ᱱᱚᱣᱟ ᱫᱚ ᱪᱮᱫ ᱞᱮᱠᱟ, ᱪᱮᱫ ᱱᱤᱭᱚᱢ? ᱟᱫᱚᱭ ᱞᱟᱹᱭ ᱟᱵᱚᱱᱟ, "हमको ना, जब वहाँ पर रहते थे, बहुत अच्छा लगता था।" ᱚᱠᱚᱭ बहुत अच्छा लगता था? ᱪᱮᱫ बहुत अच्छा लगता था? ᱟᱢ ᱚᱠᱟᱴᱟᱜ ᱥᱤᱪᱩᱭᱮᱥᱚᱱ ᱨᱮ ᱢᱮᱱᱟᱢᱟ, ᱚᱠᱟᱴᱟᱜ ᱨᱮᱢ ᱦᱟᱨᱟ ᱵᱩᱨᱩ ᱟᱠᱟᱱᱟ, ᱚᱱᱟ ᱫᱚ ᱵᱚᱞᱮ ᱦᱤᱲᱤᱧ ᱩᱛᱟᱹᱨ ᱠᱮᱫᱟ ᱥᱮ ᱪᱮᱫ? ᱟᱨᱮ, ᱚᱸᱰᱮᱱᱟᱜ ᱥᱤᱪᱩᱭᱮᱥᱚᱱ ᱫᱚᱥᱨᱟ ᱛᱟᱦᱮᱸ ᱠᱟᱱᱟ, ᱱᱤᱭᱟᱹ ᱚᱲᱟᱜ ᱨᱮᱱᱟᱜ ᱥᱤᱪᱩᱭᱮᱥᱚᱱ ᱫᱚᱥᱨᱟ ᱛᱟᱦᱮᱸ ᱠᱟᱱᱟ᱾ ᱟᱫᱚ according to the place, you have to adjust. ᱟᱞᱚ ᱵᱚᱞᱮ ᱢᱮᱱᱟ, "ᱤᱧ ᱫᱚ ᱦᱟᱸᱰᱮ ᱞᱮᱠᱟ ᱜᱮ ᱛᱟᱦᱮᱱᱟ, ᱱᱚᱸᱰᱮ ᱫᱚ ᱱᱚᱸᱰᱮ ᱞᱮᱠᱟ ᱫᱚ ᱵᱟᱝ᱾" ᱡᱟᱭᱜᱟ ᱡᱟᱭᱜᱟ ᱨᱮ ᱟᱢ ᱮᱰᱡᱟᱥᱴᱚᱜ ᱦᱩᱭᱩᱜ ᱛᱟᱢᱟ᱾ ᱚᱱᱟ ᱫᱚ ᱵᱟᱝ ᱠᱟᱱᱟ ᱵᱚᱞᱮ ᱤᱧ ᱫᱚ ᱮᱠᱫᱚᱢ ᱦᱟᱸᱰᱮ ᱞᱮᱠᱟ ᱜᱮ ᱡᱟᱹᱨᱩᱲᱤᱧᱟ᱾ You have to go with time and present moment. ᱟᱢ ᱚᱱᱟ ᱥᱚᱢᱚᱭ ᱟᱨ ᱚᱠᱟ ᱫᱤᱱ ᱪᱤᱠᱟᱹᱜ ᱠᱟᱱ, ᱚᱱᱟ ᱥᱚᱸᱜᱮ ᱛᱮ ᱛᱟᱲᱟᱢ ᱦᱩᱭᱩᱜ ᱛᱟᱢᱟ᱾ ᱟᱨ ᱵᱟᱝᱠᱷᱟᱱ ᱫᱚ ᱫᱟᱭᱮᱸ ᱵᱟᱭᱮᱸ ᱚᱱᱮ ᱚᱱᱠᱟ ᱵᱟᱱᱟᱨ ᱱᱟᱠᱷᱟ ᱧᱮᱞ ᱢᱮ, ᱚᱠᱟ ᱥᱮᱫ ᱜᱟᱰᱞᱟᱜ ᱢᱮᱱᱟᱜᱼᱟ, ᱚᱠᱟ ᱥᱮᱫ ᱡᱟᱹᱱᱩᱢ ᱢᱮᱱᱟᱜᱼᱟ᱾ ᱟᱢ ᱚᱠᱚᱭ ᱥᱚᱸᱜᱮᱢ ᱜᱟᱞᱢᱟᱨᱟᱜᱼᱟ, ᱚᱠᱚᱭ ᱥᱚᱸᱜᱮ ᱵᱟᱝ᱾ ᱟᱫᱚ ᱚᱱᱟᱛᱮ ᱥᱟᱹᱨᱤᱜᱮ ᱱᱚᱣᱟ ᱫᱚ ᱵᱚᱞᱮ ᱵᱟᱹᱧ ᱢᱮᱱᱫᱟ ᱡᱚᱛᱚ ᱠᱩᱲᱤ ᱠᱚ ᱚᱱᱠᱟᱱ ᱜᱮᱭᱟ, ᱢᱤᱫ ᱵᱟᱨ ᱠᱩᱲᱤ ᱢᱮᱱᱟᱜ ᱠᱚᱣᱟ, ᱚᱱᱮ ᱠᱚ ᱢᱮᱱ ᱞᱮᱠᱟ 100% ᱨᱮ ᱠᱚᱢ ᱥᱮ ᱠᱚᱢ ᱦᱩᱭ ᱫᱟᱲᱮᱭᱟᱜᱼᱟ 5% ᱜᱟᱱ᱾ ᱢᱟᱱᱮ ᱩᱱᱠᱩᱣᱟᱜ ᱢᱮᱱᱴᱟᱞᱤᱴᱤ ᱜᱮ ᱚᱱᱟ ᱜᱮ ᱛᱟᱦᱮᱱ ᱠᱟᱱᱟ᱾ ᱚᱲᱟᱜ ᱮ ᱪᱟᱞᱟᱣ ᱠᱷᱟᱡ ᱥᱟᱱᱛᱟᱲ ᱫᱚ ᱵᱟᱭ ᱨᱚᱲᱟ, ᱦᱤᱱᱫᱤ ᱜᱮ ᱨᱚᱲ ᱵᱟᱲᱟᱭᱟ᱾ ᱢᱚᱛᱞᱚᱵ ᱟᱨᱦᱚᱸ ᱧᱮᱞᱚᱜᱚᱜ ᱠᱟᱱᱟ, ᱚᱠᱟ ᱫᱚ ᱱᱩᱠᱨᱤ ᱦᱚᱲ ᱨᱮᱱ ᱠᱩᱲᱤ ᱠᱚ ᱠᱚᱲᱟ ᱠᱚ ᱞᱟᱹᱴᱩᱜ ᱠᱟᱱᱟ, ᱩᱱᱠᱩ ᱫᱚ ᱯᱟᱥᱮᱡ ᱵᱟᱡᱟᱨ ᱛᱟᱦᱮᱸ ᱛᱟᱦᱮᱸ ᱛᱮ ᱥᱟᱱᱛᱟᱲᱤ ᱩᱱᱟᱹᱜ ᱵᱟᱠᱚ ᱪᱮᱫ ᱠᱟᱫᱟ᱾ ᱟᱨ ᱥᱟᱱᱛᱟᱲᱤ ᱪᱮᱫ ᱦᱚᱸ ᱥᱟᱹᱨᱤᱜᱮ ᱟᱹᱰᱤ ᱛᱟᱠᱞᱤᱯ ᱦᱩᱭᱩᱜ ᱠᱟᱱᱟ᱾ ᱟᱫᱚ ᱱᱚᱣᱟ ᱦᱚᱸ ᱤᱭᱟᱹ ᱛᱮᱦᱚᱸ ᱛᱷᱚᱲᱟ ᱥᱟᱱᱛᱟᱲ ᱥᱚᱢᱟᱡᱽ ᱫᱚ ᱛᱷᱚᱲᱟ ᱰᱤᱯᱷᱮᱠᱴ, ᱭᱟᱱᱤ ᱠᱤ ᱛᱷᱚᱲᱟ ᱚᱱᱟ ᱢᱩᱥᱠᱤᱞ ᱦᱩᱭᱩᱜ ᱠᱟᱱ ᱜᱮᱭᱟ᱾ ᱟᱫᱚ ᱚᱱᱟ ᱢᱩᱥᱠᱤᱞ ᱪᱤᱠᱟᱹᱭᱟ ᱛᱮ ᱢᱤᱫᱴᱮᱱ ᱱᱩᱠᱩᱣᱟᱜ ᱥᱤᱪᱩᱭᱮᱥᱚᱱ ᱜᱮ ᱱᱚᱝᱠᱟᱱ ᱜᱮᱭᱟ᱾ ᱟᱨ ᱚᱱᱟ ᱫᱚ ᱮᱴᱟᱜ ᱚᱯᱥᱮᱱ ᱨᱮ ᱪᱟᱞᱟᱜ ᱠᱟᱱᱟ᱾ ᱢᱮᱱᱠᱷᱟᱱ ᱱᱚᱣᱟ ᱚᱠᱟ ᱫᱚ ᱟᱢ ᱱᱚᱣᱟ ᱡᱤᱱᱫᱜᱤ ᱨᱮ ᱦᱟᱨᱟ ᱠᱟᱛᱮ, ᱱᱟᱣᱟᱴᱟᱜ ᱡᱤᱱᱫᱜᱤ ᱨᱮ ᱦᱮᱡ ᱠᱟᱛᱮ, ᱛᱟᱭᱚᱢ ᱛᱮ ᱵᱚᱞᱮ ᱚᱱᱟ ᱜᱮᱢ ᱟᱯᱱᱟᱨ ᱠᱮᱫᱟ ᱟᱢ ᱫᱚ, ᱱᱚᱣᱟ ᱫᱚ ᱪᱮᱫ ᱟᱹᱰᱤ ᱵᱮᱜᱟᱱᱚᱜ, ᱵᱮᱥᱟᱡᱟᱜ ᱞᱮᱠᱟ ᱵᱩᱡᱷᱟᱹᱜ ᱠᱟᱱᱟ᱾ ᱚᱱᱟ ᱦᱩᱭ ᱫᱟᱲᱮᱭᱟᱜᱼᱟ᱾ ᱚᱱᱮ ᱡᱮ, ᱟᱨ ᱚᱱᱛᱮ ᱠᱚ ᱪᱟᱞᱟᱜ ᱠᱟᱱᱟ, ᱚᱱᱟ ᱢᱩᱢᱵᱟᱭ, ᱫᱤᱞᱞᱤ, ᱯᱟᱧᱡᱟᱵᱽ, ᱚᱱᱟ ᱠᱚᱨᱮ ᱪᱟᱞᱟᱣ ᱠᱟᱛᱮ ᱵᱚᱞᱮ ᱠᱚ ᱢᱮᱱᱟ ᱰᱷᱮᱨ ᱜᱮ ᱩᱱᱠᱩᱣᱟᱜ ᱡᱚ ᱪᱚᱨᱤᱛᱨᱚ, ᱵᱮᱵᱚᱦᱟᱨ, ᱚᱱᱟ ᱫᱚ ᱵᱤᱜᱽᱲᱟᱹᱜ ᱠᱟᱱ ᱛᱟᱠᱚᱣᱟ᱾ ᱪᱮᱫᱟᱜ ᱵᱟᱝ ᱵᱤᱜᱽᱲᱟᱹᱜᱼᱟ? ᱚᱸᱰᱮ ᱫᱚ ᱯᱷᱨᱤ ᱠᱚ ᱛᱟᱦᱮᱱ ᱠᱟᱱᱟ, ᱚᱠᱚᱭ ᱦᱚᱸ ᱪᱮᱫ ᱦᱚᱸ ᱵᱟᱭ ᱢᱮᱛᱟᱢᱟ᱾ ᱟᱢ ᱟᱢᱛᱮ ᱦᱮᱱᱰᱮᱞᱚᱜ ᱢᱮ, ᱟᱢ ᱟᱢᱛᱮ ᱪᱟᱞᱟᱜ ᱢᱮ, ᱟᱢ ᱟᱢᱛᱮ ᱡᱟᱦᱟᱱᱟᱜ ᱰᱤᱥᱤᱡᱮᱱ ᱦᱟᱛᱟᱣ ᱢᱮ, ᱚᱠᱚᱭ ᱦᱚᱸ ᱪᱮᱫ ᱦᱚᱸ ᱵᱟᱭ ᱢᱮᱱ ᱫᱟᱲᱮᱭᱟᱢᱟ᱾ ᱟᱢ ᱠᱟᱱ ᱜᱮᱭᱟᱢ ᱟᱢᱟᱜ ᱡᱤᱱᱫᱜᱤ ᱨᱮᱱ ᱢᱟᱹᱞᱤᱠ ᱟᱨ ᱞᱤᱰᱟᱨ ᱫᱚ᱾ ᱵᱟᱦᱨᱮ ᱜᱮ ᱢᱟᱹᱞᱤᱠ ᱢᱟ ᱢᱮᱱᱟᱭᱟ, ᱢᱮᱱᱠᱷᱟᱱ ᱟᱢ ᱪᱮᱫ ᱞᱮᱠᱟ, ᱢᱤᱫᱴᱮᱱ ᱟᱢ ᱰᱨᱟᱭᱵᱷᱟᱨ ᱠᱟᱱᱟ, ᱰᱨᱟᱭᱵᱷᱟᱨ ᱪᱮᱫ ᱞᱮᱠᱟ ᱚᱱᱟ ᱜᱟᱹᱰᱤ ᱪᱟᱞᱟᱣ ᱛᱟᱢᱟ, ᱟᱢᱟᱜ ᱡᱤᱱᱫᱜᱤ ᱨᱮᱱᱟᱜ ᱜᱟᱹᱰᱤ, ᱚᱱᱟ ᱜᱟᱹᱰᱤ ᱪᱮᱫ ᱞᱮᱠᱟᱢ ᱤᱫᱤᱭᱟ, ᱜᱟᱰᱞᱟᱜ ᱨᱮᱢ ᱤᱫᱤᱭᱟ, ᱡᱟᱹᱱᱩᱢ ᱨᱮᱢ ᱤᱫᱤᱭᱟ, ᱥᱮ ᱢᱤᱫᱴᱮᱱ ᱢᱚᱡᱽ ᱨᱟᱥᱛᱟ ᱛᱮᱢ ᱤᱫᱤᱭᱟ? ᱟᱫᱚ ᱚᱱᱮ ᱚᱱᱠᱟ ᱜᱮ ᱟᱵᱚᱣᱟᱜ ᱥᱚᱢᱟᱡᱽ ᱫᱚ, ᱚᱠᱟᱴᱟᱜ ᱤᱧ ᱨᱚᱲ ᱜᱟᱹᱞᱛᱤᱭᱮᱫᱟ ᱥᱮ ᱪᱮᱫ, ᱚᱠᱚᱭ ᱥᱚᱸᱜᱮ ᱪᱮᱫ ᱞᱮᱠᱟᱧ ᱵᱮᱵᱚᱦᱟᱨ ᱮᱫᱟ ᱥᱮ ᱪᱮᱫ, ᱚᱠᱚᱭ ᱠᱚ ᱢᱮᱱᱟᱜ ᱠᱚᱣᱟ ᱥᱮ ᱪᱮᱫ, ᱚᱠᱚᱭ ᱠᱚ ᱥᱟᱢᱱᱮ ᱨᱮ ᱪᱮᱫ ᱞᱮᱠᱟᱧ ᱜᱟᱞᱢᱟᱨᱟᱜᱼᱟ᱾ ᱢᱟᱱᱮ ᱱᱚᱣᱟ ᱵᱷᱤᱰᱤᱭᱳ ᱫᱚ ᱱᱚᱣᱟ ᱞᱟᱹᱜᱤᱫ ᱢᱚᱛᱞᱚᱵ ᱤᱧ ᱵᱮᱱᱟᱣ ᱠᱮᱫᱟ᱾ ᱛᱤᱱᱨᱮ ᱟᱵᱚᱣᱟᱜ ᱥᱚᱢᱟᱡᱽ ᱨᱮ ᱱᱚᱣᱟ ᱠᱚ ᱧᱮᱞᱚᱜ ᱠᱟᱱᱟ ᱡᱤᱱᱤᱥ, ᱟᱫᱚ ᱯᱟᱥᱮᱡ ᱡᱟ ᱩᱰᱤᱡ ᱠᱚ ᱧᱮᱞ ᱟᱨ ᱱᱚᱣᱟ ᱨᱮᱠᱚ ᱦᱩᱫᱤᱥ ᱜᱟᱱᱰᱚᱱ ᱟᱨ ᱠᱚ ᱵᱩᱡᱷᱟᱹᱣ ᱟᱴᱠᱟᱨ ᱢᱟ, ᱥᱮ ᱵᱚᱞᱮ ᱥᱟᱹᱨᱤᱜᱮ ᱟᱞᱮ ᱥᱚᱢᱟᱡᱽ ᱨᱮ ᱩᱱᱟᱹᱜ ᱵᱟᱹᱲᱤᱡ ᱦᱩᱭᱩᱜ ᱠᱟᱱᱟ, ᱩᱱᱟᱹᱜ ᱦᱟᱨᱠᱮᱛ ᱥᱟᱥᱮᱛ ᱦᱩᱭᱩᱜ ᱠᱟᱱᱟ, ᱪᱤᱠᱟᱹᱛᱮ ᱥᱩᱫᱷᱟᱹᱨᱚᱜᱼᱟ? ᱚᱱᱟ ᱫᱚ ᱟᱹᱰᱤ ᱢᱩᱥᱠᱤᱞ ᱜᱮᱭᱟ, ᱥᱩᱫᱷᱟᱹᱨ ᱫᱚ ᱟᱹᱰᱤ ᱢᱩᱥᱠᱤᱞ ᱜᱮᱭᱟ᱾ ᱮᱱᱛᱮ ᱱᱚᱣᱟ ᱫᱚ ᱚᱞᱨᱮᱰᱤ ᱤᱭᱟᱹ ᱠᱟᱱᱟ, ᱪᱟᱞᱟᱣ ᱠᱟᱱᱟ, ᱧᱩᱨᱦᱟᱹᱣ ᱠᱟᱱᱟ᱾ ᱟᱯᱱᱟᱨ ᱟᱯᱱᱟᱨ ᱛᱮᱜᱮ ᱱᱚᱣᱟ ᱫᱚ ᱦᱩᱫᱤᱥ ᱨᱮᱱᱟᱜ ᱡᱟᱹᱨᱩᱲ ᱠᱟᱱᱟ ᱟᱨ ᱪᱤᱠᱟ ᱡᱟᱹᱨᱩᱲ ᱠᱟᱱᱟ, ᱟᱨ ᱵᱟᱝᱠᱷᱟᱱ ᱫᱚ ᱚᱠᱚᱭ ᱦᱚᱸ ᱵᱟᱭ ᱯᱩᱪᱷᱟᱹᱣ ᱵᱟᱲᱟ ᱢᱮᱭᱟ, ᱚᱠᱚᱭ ᱦᱚᱸ ᱵᱟᱭ ᱡᱟᱱ ᱯᱮᱦᱪᱟᱱ ᱢᱮᱭᱟ, ᱚᱠᱚᱭ ᱦᱚᱸ ᱪᱮᱫ ᱦᱚᱸ ᱵᱟᱭ ᱢᱮᱱ ᱛᱟᱢᱟ᱾ ᱢᱟ ᱛᱚᱵᱮ ᱱᱚᱣᱟ ᱠᱚ ᱨᱚᱲ ᱵᱟᱲᱟ ᱠᱟᱛᱮ ᱜᱮ ᱢᱩᱪᱟᱹᱫ ᱮᱫ ᱠᱟᱱᱟ᱾ ᱫᱟᱭᱟ ᱠᱟᱛᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ ᱮᱱᱛᱮ᱾ ᱟᱫᱚ ᱡᱮᱢᱚᱱ ᱱᱚᱣᱟ ᱵᱷᱤᱰᱤᱭᱳ ᱧᱮᱞ ᱠᱟᱛᱮ ᱡᱟᱦᱟᱱᱟᱜ ᱥᱤᱠᱷᱟᱹᱣ ᱨᱮᱱᱟᱜ ᱟᱨ ᱯᱟᱲᱦᱟᱣ ᱨᱮᱱᱟᱜ ᱡᱤᱱᱤᱥ ᱦᱩᱭᱩᱜ᱾ ᱢᱟ ᱛᱚᱵᱮ ᱵᱤᱫᱟᱹᱭ ᱡᱚᱦᱟᱨ᱾